ᱱᱤᱛ ᱫᱚᱵᱚᱱ ᱧᱮᱞ ᱞᱮᱜᱮ ᱮᱴᱟᱜ ᱵᱟᱹᱲᱛᱤ ᱥᱮᱱᱟᱜ ᱠᱷᱚᱵᱚᱨ ᱠᱚ᱾ ᱡᱷᱟᱲᱠᱷᱚᱸᱰ ᱰᱩᱢᱠᱟ ᱱᱚᱜᱚᱨ ᱛᱷᱟᱱᱟ ᱴᱚᱴᱷᱟ ᱨᱮᱱ ᱡᱟᱦᱟᱸ ᱟᱢᱵᱮᱫᱠᱚᱨ ᱪᱚᱠ ᱠᱷᱚᱱ ᱮᱭᱟᱨᱯᱳᱨᱴ ᱪᱟᱞᱟᱜ ᱨᱳᱰ ᱨᱮ ᱵᱷᱤᱛᱨᱤ ᱠᱷᱚᱱ ᱜᱮ ᱫᱷᱩᱣᱟᱹ ᱩᱰᱩᱠ ᱧᱮᱞ ᱠᱟᱛᱮ ᱟᱹᱰᱤ ᱜᱟᱱ ᱦᱚᱲ ᱠᱚ ᱡᱟᱨᱣᱟ ᱞᱮᱱᱟ᱾ ᱵᱟᱰᱟᱭ ᱠᱟᱱᱟ ᱡᱮ ᱦᱟᱥᱟ ᱞᱟᱛᱟᱨ ᱨᱮ ᱥᱮᱸᱜᱮᱞ ᱫᱷᱚᱨᱟᱣ ᱠᱟᱱᱟ, ᱡᱟᱦᱟᱸ ᱠᱷᱟᱹᱛᱤᱨ ᱛᱮᱜᱮ ᱥᱮᱸᱜᱮᱞ ᱫᱷᱚᱨᱟᱣ ᱠᱟᱱᱟ ᱟᱨ ᱫᱷᱩᱣᱟᱹ ᱥᱟᱶ ᱥᱟᱶᱛᱮ 10 ᱢᱤᱴᱟᱨ ᱦᱟᱹᱵᱤᱡ ᱛᱮ ᱦᱚᱲ ᱟᱹᱰᱤ ᱜᱮ ᱞᱚᱞᱚ ᱟᱠᱟᱱᱟ᱾ ᱟᱨ ᱱᱚᱣᱟ ᱫᱷᱩᱣᱟᱹ ᱧᱮᱞ ᱠᱟᱛᱮ ᱚᱸᱰᱮ ᱨᱮᱱ ᱦᱚᱲ ᱠᱚ ᱥᱮᱸᱜᱮᱞ ᱟᱹᱲᱤ ᱟᱨ ᱯᱩᱞᱤᱥ ᱠᱚ ᱯᱷᱳᱱ ᱟᱫ ᱠᱚᱣᱟ ᱟᱨ ᱤᱱᱟᱹ ᱛᱟᱭᱱᱚᱢ ᱜᱮ ᱯᱩᱞᱤᱥ ᱚᱸᱰᱮ ᱥᱮᱴᱮᱨ ᱠᱟᱛᱮ ᱚᱱᱟ ᱰᱟᱦᱟᱨ ᱨᱮ ᱫᱟᱜ ᱠᱚ ᱯᱮᱨᱮᱡ ᱞᱮᱫᱟ ᱟᱨ ᱢᱮᱱᱠᱷᱟᱱ ᱫᱷᱩᱣᱟᱹ ᱫᱚ ᱵᱟᱝ ᱪᱟᱵᱟᱣ ᱟᱠᱟᱱᱟ᱾ हमको कुछ पता नहीं चल पा रहा है अभी, जैसे कि एक घंटा से पानी है जो कि डाल रहे हैं, ठंडा कर रहे हैं, जेसीबी से कोड़वा दिए तो पर भी मतलब कि अभी तक धुआं इसका शांत नहीं हो रहा और पूरा है जो कि रोड पिघलते जा रहा है, पिच जलते जा रहा है। क्या लग रहा है, क्या हो सकता है? कुछ मतलब कि तो अंदर की बात है, अंदर में हम क्या बता सकते हैं, लेकिन अंदर में कुछ है तभी तो इतना है जो कि आग।